ᱱᱚᱣᱟ ᱫᱚ ᱵᱷᱟᱹᱫᱟᱹᱭ ᱠᱟᱱᱟ, ᱵᱷᱟᱹᱫᱟᱹᱭ ᱟᱞᱮ ᱫᱚᱞᱮ ᱢᱮᱱᱟ, ᱟᱨ ᱛᱤᱞᱢᱤᱧ ᱠᱚ ᱢᱮᱱᱟ᱾ ᱟᱨ ᱱᱚᱣᱟ ᱪᱚᱠᱟᱜ ᱛᱮᱫ ᱪᱮᱫ ᱞᱮᱠᱟᱧ ᱚᱪᱚᱜᱟ, ᱱᱚᱣᱟ ᱫᱚᱧ ᱞᱚᱦᱚᱫ ᱟᱠᱟᱜᱼᱟ ᱢᱤᱫ ᱰᱚᱸᱰᱮ, ᱢᱤᱫ ᱜᱷᱟᱹᱲᱤᱡ᱾ ᱟᱨ ᱱᱚᱣᱟ ᱪᱮᱫ ᱞᱮᱠᱟ ᱪᱚᱠᱟᱜ ᱠᱚ ᱚᱪᱚᱜᱟ, ᱫᱮᱞᱟᱧ ᱧᱮᱞ ᱦᱚᱪᱚ ᱯᱮᱭᱟ᱾ ᱡᱚᱛᱚ ᱱᱚᱣᱟ ᱫᱚᱧ ᱮᱢ ᱥᱟᱭᱟ ᱫᱷᱤᱨᱤ ᱨᱮ, ᱟᱨ ᱱᱚᱝᱠᱟᱧ ᱜᱷᱟᱥᱟᱣᱟ᱾ ᱡᱚᱛᱚ ᱱᱚᱝᱠᱟᱧ ᱜᱷᱟᱥᱟᱣᱟ᱾ ᱱᱚᱣᱟ ᱪᱚᱠᱟᱜ ᱛᱮᱫ ᱫᱚ ᱱᱟᱦᱟᱜ ᱚᱪᱚᱜᱚᱜᱼᱟ, ᱦᱮᱸᱫᱮᱭᱟᱜ ᱫᱚ ᱯᱩᱸᱰ ᱜᱮ ᱧᱮᱞᱚᱜ ᱠᱟᱱᱟ᱾ ᱱᱚᱜᱼᱚᱭ ᱚᱪᱚᱜ ᱪᱟᱵᱟ ᱦᱩᱭᱱᱟ, ᱦᱩᱭᱱᱟ᱾ ᱚᱱᱟ ᱛᱷᱟᱹᱨᱤ ᱨᱤᱧ ᱩᱪᱟᱹᱲᱮᱜᱼᱟ᱾ ᱱᱚᱣᱟ ᱫᱚ ᱯᱤᱴᱷᱟᱹ ᱦᱚᱸ ᱜᱟᱱᱚᱜᱼᱟ, ᱥᱚᱲᱮ ᱦᱚᱸ ᱜᱟᱱᱚᱜᱼᱟ᱾ ᱟᱨ ᱱᱤᱛᱚᱜ ᱫᱚ ᱥᱤᱛᱩᱝ ᱨᱤᱧ ᱛᱟᱥᱮᱭᱟ᱾ ᱥᱤᱛᱩᱝ ᱨᱤᱧ ᱛᱟᱥᱮ ᱠᱮᱫ ᱠᱷᱟᱱ ᱱᱚᱣᱟ ᱪᱚᱠᱟᱜ ᱠᱚᱫᱚ ᱚᱪᱚᱜᱚᱜᱼᱟ ᱟᱨ ᱱᱚᱣᱟ ᱯᱩᱸᱰ ᱯᱩᱸᱰ ᱡᱟᱦᱟᱸ, ᱚᱱᱟ ᱯᱩᱸᱰ ᱜᱮ ᱧᱮᱞᱚᱜᱼᱟ᱾ ᱱᱚᱜᱼᱚᱭ ᱱᱤᱛᱚᱜ ᱫᱚ ᱨᱚᱦᱚᱲᱮᱱᱟ, ᱱᱚᱣᱟ 2 ᱜᱷᱚᱱᱴᱟᱧ ᱛᱟᱥᱮ ᱞᱮᱫᱟ ᱟᱨ ᱱᱚᱜᱼᱚᱭ ᱜᱩᱢᱟᱹᱧ ᱱᱤᱛᱚᱜ ᱫᱚ᱾